ᱥᱮᱸᱫᱽᱨᱟ ᱪᱟᱞᱟᱣ ᱨᱮ ᱩᱰᱩᱠᱚᱜ ᱨᱮᱭᱟᱜ ᱱᱮᱭᱟᱢ᱾ ᱟᱛᱳ ᱨᱮ ᱥᱤᱠᱟᱹᱨᱤᱭᱟᱹ ᱠᱚᱲᱟ ᱠᱚ ᱟᱛᱳ ᱨᱮᱱᱟᱜ ᱠᱚ ᱜᱚᱴᱟ ᱟᱠᱟᱫ ᱥᱩᱛᱟᱹᱱ ᱴᱟᱺᱰᱤ ᱨᱮ ᱧᱤᱫᱟᱹ ᱨᱮᱜᱮ ᱚᱸᱰᱮ ᱠᱚ ᱩᱰᱩᱠ ᱪᱟᱞᱟᱜᱼᱟ᱾ ᱩᱰᱩᱠᱚᱜ ᱚᱠᱛᱚ ᱡᱟᱦᱟᱸᱭ ᱥᱤᱠᱟᱹᱨᱤᱭᱟᱹ ᱠᱚᱨᱮᱱ ᱮᱨᱟ ᱦᱚᱲ ᱠᱚ ᱢᱮᱱᱟᱜ ᱟᱱ ᱠᱚ ᱛᱟᱠᱚᱣᱟ, ᱩᱱᱠᱩ ᱫᱚ ᱟᱠᱚᱨᱮᱱ ᱮᱨᱟ ᱢᱮᱲᱦᱮᱫ ᱥᱟᱠᱚᱢ ᱛᱩᱫ ᱠᱟᱛᱮ ᱠᱚ ᱴᱷᱮᱢᱟ ᱛᱚᱨᱟᱭᱟ᱾ ᱩᱰᱩᱠᱚᱜ ᱚᱠᱛᱚ ᱚᱲᱟᱜ ᱨᱮᱱ ᱵᱚᱸᱜᱟ ᱵᱩᱨᱩ ᱠᱚᱠᱚ ᱧᱩᱢ ᱦᱚᱴᱚ ᱠᱟᱠᱚᱣᱟ᱾ ᱥᱩᱛᱟᱹᱱ ᱴᱟᱺᱰᱤ ᱨᱮ ᱛᱩᱢᱫᱟᱜ, ᱴᱟᱢᱟᱠ, ᱟᱜᱼᱥᱟᱨ, ᱠᱟᱹᱯᱤ, ᱛᱤᱨᱭᱳ, ᱵᱟᱱᱟᱢ ᱥᱟᱶᱛᱮ ᱥᱟᱠᱣᱟ ᱠᱚᱠᱚ ᱤᱫᱤ ᱛᱚᱨᱟᱭᱟ᱾ ᱚᱸᱰᱮ ᱠᱚ ᱨᱟᱹᱥᱠᱟᱹ ᱨᱚᱢᱚᱡᱟ᱾ ᱥᱮᱛᱟᱜᱚᱜ ᱥᱟᱶ ᱥᱟᱶᱛᱮ ᱥᱮᱸᱫᱽᱨᱟᱭ ᱞᱟᱹᱜᱤᱫ ᱛᱮ ᱵᱤᱨ ᱵᱩᱨᱩ ᱥᱮᱫ ᱟᱫᱚ ᱠᱚ ᱢᱚᱦᱰᱟᱜᱼᱟ᱾ ᱢᱚᱦᱰᱟᱜ ᱞᱟᱦᱟᱨᱮ ᱫᱤᱦᱨᱤ ᱫᱚ ᱥᱮᱸᱫᱽᱨᱟ ᱵᱚᱸᱜᱟ ᱴᱩᱥᱟᱹ ᱧᱩᱛᱩᱢ ᱛᱮᱭ ᱵᱚᱸᱜᱟᱭᱟ᱾ ᱢᱤᱫᱴᱟᱝ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱨᱮ ᱥᱩᱰᱩ ᱠᱟᱛᱮ ᱚᱱᱟ ᱫᱚ ᱦᱟᱺᱰᱤ ᱞᱮᱠᱟᱭ ᱪᱚᱰᱚᱨᱟ᱾ ᱩᱱ ᱚᱠᱛᱚ ᱨᱮᱱᱟᱜ ᱵᱟᱠᱷᱮᱬ ᱫᱚ ᱱᱚᱝᱠᱟ: ᱡᱚᱦᱟᱨ ᱜᱚᱸᱥᱟᱭ ᱴᱩᱥᱟᱹ, ᱢᱟ ᱮᱱᱠᱷᱟᱱ ᱱᱚᱜᱼᱚᱭ ᱚᱱᱮ ᱥᱮᱸᱫᱽᱨᱟ ᱧᱩᱛᱩᱢ ᱛᱮ ᱴᱚᱲᱚᱜ ᱨᱟᱥᱟ ᱞᱮ ᱮᱢᱟᱢ ᱠᱟᱱ, ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟ ᱜᱚᱸᱥᱟᱭ, ᱛᱮᱦᱮᱧ ᱫᱚ ᱱᱩᱠᱩ ᱥᱮᱸᱫᱽᱨᱟ ᱠᱚᱲᱟ ᱠᱚ ᱥᱮᱸᱫᱽᱨᱟ ᱵᱤᱨ ᱨᱮ ᱵᱚᱞᱚᱱ ᱛᱚᱨᱟ ᱜᱮ ᱥᱟᱹᱞ ᱥᱟᱨᱚᱢ ᱠᱚ ᱯᱟᱛᱲᱟᱣ ᱧᱟᱢ ᱠᱟᱛᱮ ᱠᱚ ᱦᱮᱛᱲᱟᱣ ᱜᱚᱫ ᱠᱚᱢᱟ ᱵᱟᱲᱮ᱾ ᱡᱟᱦᱟᱸ ᱥᱮᱫ ᱠᱷᱚᱱ ᱵᱟᱹᱲᱤᱡ ᱦᱚᱭ ᱦᱤᱸᱥᱤᱫ ᱠᱚ ᱦᱤᱡᱩᱜ ᱨᱮᱫᱚ ᱟᱢ ᱜᱮ ᱚᱱᱟ ᱠᱚᱫᱚ ᱴᱮᱠᱟᱣ ᱫᱟᱨᱟᱢ, ᱴᱟᱴᱷᱮ ᱫᱟᱨᱟᱢ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱵᱟᱠᱷᱮᱬ ᱛᱟᱭᱚᱢ ᱫᱤᱦᱨᱤ ᱵᱚᱸᱜᱟ ᱠᱮᱫ ᱠᱷᱟᱱ ᱜᱮ ᱥᱮᱸᱫᱽᱨᱟ ᱠᱚᱲᱟ ᱠᱚᱫᱚ ᱵᱤᱨ ᱛᱮ ᱨᱮᱞᱟᱣ ᱪᱟᱞᱟᱣ ᱞᱟᱹᱜᱤᱫ ᱟᱫᱚ ᱠᱚ ᱢᱚᱦᱰᱟᱜᱼᱟ᱾ ᱩᱱ ᱚᱠᱛᱚ ᱫᱤᱦᱨᱤ ᱢᱤᱫᱴᱟᱝ ᱠᱩᱲᱤᱫ ᱨᱟᱢᱟ ᱡᱟᱹᱱᱩᱢ ᱰᱟᱹᱨ ᱵᱟᱝᱠᱷᱟᱱ ᱠᱩᱸᱫᱽᱨᱚ ᱡᱟᱹᱱᱩᱢ ᱰᱟᱹᱨ ᱟᱨ ᱫᱷᱩᱵᱤ ᱜᱷᱟᱥ ᱦᱚᱨ ᱛᱟᱞᱟᱨᱮ ᱫᱚᱦᱚᱭᱟᱭ᱾ ᱥᱟᱱᱟᱢ ᱥᱮᱸᱫᱽᱨᱟ ᱠᱚᱲᱟ ᱠᱚ ᱚᱱᱟ ᱡᱟᱹᱱᱩᱢ ᱰᱟᱹᱨ ᱟᱨ ᱫᱷᱩᱵᱤ ᱜᱷᱟᱥ ᱛᱟᱞᱚᱢ ᱯᱟᱨᱚᱢ ᱠᱟᱛᱮ ᱠᱚ ᱪᱟᱞᱟᱜᱼᱟ᱾ ᱥᱮᱸᱫᱽᱨᱟ ᱪᱟᱞᱟᱜ ᱨᱮ ᱫᱤᱦᱨᱤ ᱫᱚᱠᱚ ᱥᱚᱸᱜᱮ ᱛᱚᱨᱟ ᱠᱟᱭᱟ᱾ ᱥᱮᱸᱫᱽᱨᱟ ᱵᱤᱨ ᱨᱮ ᱥᱟᱹᱞ ᱥᱟᱨᱚᱢ ᱠᱚ ᱚᱱᱮ ᱡᱟ ᱜᱮᱠᱚ ᱜᱚᱡ ᱠᱮᱫ ᱠᱚᱣᱟ, ᱨᱩᱣᱟᱹᱲ ᱥᱮᱱ ᱠᱟᱛᱮ ᱩᱱᱠᱩᱣᱟᱜ ᱡᱤᱞ ᱫᱚᱠᱚ ᱥᱚᱢᱟᱱ ᱛᱮᱠᱚ ᱜᱮᱫ ᱦᱟᱹᱴᱤᱧ ᱡᱚᱝᱟ᱾